ᱢᱤᱱᱤᱥᱴᱟᱨ ᱵᱟᱥᱚᱱᱛᱤ ᱦᱮᱢᱵᱨᱚᱢᱟᱜ ᱦᱚᱲ ᱜᱚᱡ ᱠᱟᱹᱢᱤ ᱞᱮᱠᱟᱱ ᱠᱟᱹᱢᱤ ᱛᱟᱭ ᱧᱮᱞ ᱧᱟᱢ ᱟᱠᱟᱱᱟ᱾ ᱢᱤᱫ ᱯᱮᱨᱮᱡ ᱦᱚᱲᱢᱚ ᱟᱭᱳ ᱦᱚᱲ, ᱡᱟᱦᱟᱸ ᱫᱚ ᱟᱢᱵᱩᱞᱮᱱᱥ ᱛᱟᱦᱮᱱ ᱛᱩᱞᱩᱡ ᱢᱤᱫ ᱨᱟᱹᱯᱩᱫ ᱟᱢᱵᱩᱞᱮᱱᱥ ᱨᱮ 1 ᱜᱷᱟᱱᱴᱟ ᱠᱚ ᱦᱚᱨᱚ ᱦᱚᱪᱚ ᱠᱮᱫᱮᱭᱟ᱾ ᱟᱢᱵᱩᱞᱮᱱᱥ ᱛᱟᱦᱮᱸ ᱠᱟᱱᱟ, ᱢᱮᱱᱠᱷᱟᱱ ᱢᱚᱱᱛᱨᱤ ᱵᱟᱥᱚᱱᱛᱤ ᱦᱮᱢᱵᱨᱚᱢ ᱵᱟᱭ ᱩᱫᱽᱜᱷᱟᱴᱚᱱ ᱞᱮᱫᱼᱟ ᱢᱮᱱᱛᱮ ᱚᱱᱟ ᱟᱢᱵᱩᱞᱮᱱᱥ ᱵᱟᱝ ᱠᱚ ᱮᱢᱟᱫᱮᱭᱟ ᱟᱨ 25-27 ᱠᱤᱞᱳᱢᱤᱴᱟᱨ ᱠᱷᱚᱱ ᱦᱮᱡ ᱮᱱᱟ ᱟᱨ ᱩᱱᱤ ᱠᱚ ᱤᱫᱤ ᱠᱮᱫᱮᱭᱟ, ᱡᱟᱦᱟᱸ ᱫᱚ ᱜᱩᱨᱩᱛᱚᱨ ᱚᱵᱚᱥᱛᱟ ᱨᱮ ᱛᱟᱦᱮᱸ ᱠᱟᱱᱟᱭ᱾ ᱜᱷᱚᱴᱚᱱᱟ ᱱᱚᱣᱟ ᱫᱚ ᱦᱚᱞᱟ, ᱡᱟᱦᱟᱸ ᱫᱚ ᱴᱷᱟᱹᱠᱩᱨᱢᱩᱸᱰᱟᱹ ᱦᱚᱥᱯᱤᱴᱟᱞ ᱨᱮ ᱢᱤᱫ ᱟᱹᱫᱤᱵᱟᱹᱥᱤ ᱯᱮᱨᱮᱡ ᱦᱚᱲᱢᱚ ᱟᱭᱳ ᱦᱚᱲᱮ ᱟᱰᱢᱤᱥᱚᱱ ᱞᱮᱱᱟ᱾ ᱢᱮᱱᱫᱚ ᱟᱡᱟᱜ ᱚᱵᱚᱥᱛᱟ ᱟᱹᱰᱤ ᱥᱤᱨᱤᱭᱟᱥ ᱮᱱ ᱠᱷᱟᱹᱛᱤᱨ ᱩᱱᱤ ᱫᱚ ᱠᱚᱨᱚᱧᱡᱤᱭᱟᱹ ᱦᱚᱥᱯᱤᱴᱟᱞ ᱠᱚ ᱯᱷᱚᱨᱣᱟᱨᱰ ᱠᱮᱫᱮᱭᱟ᱾ ᱢᱮᱱᱠᱷᱟᱱ ᱢᱤᱫ ᱨᱟᱹᱯᱩᱫ ᱟᱢᱵᱩᱞᱮᱱᱥ ᱛᱮᱠᱚ ᱵᱷᱮᱡᱟ ᱠᱮᱫᱮᱭᱟ ᱟᱨ ᱚᱱᱟ ᱟᱢᱵᱩᱞᱮᱱᱥ ᱫᱚ ᱴᱷᱟᱹᱠᱩᱨᱢᱩᱸᱰᱟᱹ ᱠᱷᱚᱱᱟᱜ ᱢᱟᱛᱨᱚ 1 ᱠᱤᱞᱳᱢᱤᱴᱟᱨ ᱜᱟᱱ ᱜᱮ ᱥᱮᱱ ᱞᱮᱱᱟ, ᱚᱱᱟ ᱟᱢᱵᱩᱞᱮᱱᱥ ᱠᱷᱟᱨᱟᱯ ᱞᱮᱱᱟ᱾ ᱢᱮᱱᱠᱷᱟᱱ ᱟᱨ ᱢᱤᱫ ᱱᱟᱣᱟ ᱟᱢᱵᱩᱞᱮᱱᱥ ᱱᱟᱛᱮ ᱢᱮᱰᱤᱠᱟᱞ ᱨᱮ ᱛᱤᱸᱜᱩ ᱞᱮᱱ ᱜᱮᱭᱟ, ᱚᱱᱟ ᱵᱟᱝ ᱠᱚ ᱩᱫᱽᱜᱷᱟᱴᱚᱱ ᱞᱮᱫᱼᱟ ᱠᱷᱟᱹᱛᱤᱨ, ᱡᱟᱦᱟᱸ ᱫᱚ ᱚᱱᱟ ᱨᱟᱹᱯᱩᱫᱟᱜ ᱛᱮᱠᱚ ᱵᱷᱮᱡᱟ ᱠᱮᱫᱮᱭᱟ ᱟᱨ ᱚᱱᱟ ᱠᱷᱟᱨᱟᱯ ᱠᱟᱛᱮᱫ 1 ᱜᱷᱟᱱᱴᱟ ᱛᱤᱸᱜᱩᱭᱮᱱᱟ᱾ ᱢᱮᱱᱠᱷᱟᱱ 1 ᱜᱷᱟᱱᱴᱟ ᱛᱟᱭᱚᱢ ᱥᱚᱨᱚᱛ ᱠᱷᱚᱱ ᱟᱢᱵᱩᱞᱮᱱᱥ ᱦᱤᱡᱩᱜ ᱠᱟᱱᱟ ᱟᱨ ᱩᱱᱤ ᱟᱭᱳ ᱦᱚᱲ ᱠᱚ ᱤᱫᱤᱭᱮ ᱠᱟᱱᱟ᱾ ᱢᱮᱱᱫᱚ ᱚᱱᱟ ᱟᱢᱵᱩᱞᱮᱱᱥ ᱨᱟᱹᱯᱩᱫ ᱞᱮᱱ ᱚᱠᱛᱚ ᱨᱮ ᱚᱱᱠᱟ ᱛᱮᱜᱮ ᱯᱟᱨᱚᱢᱮᱱᱟᱭ ᱵᱟᱥᱚᱱᱛᱤ ᱦᱮᱢᱵᱨᱚᱢ, ᱡᱟᱦᱟᱸᱭ ᱫᱚ ᱥᱤᱥᱩ ᱵᱤᱠᱟᱥ ᱢᱚᱱᱛᱨᱤ᱾ ᱢᱮᱱᱠᱷᱟᱱ ᱩᱱᱤ ᱥᱮᱱᱚᱜᱼᱟᱭ ᱟᱨ ᱟᱢᱵᱩᱞᱮᱱᱥ ᱮ ᱩᱫᱽᱜᱷᱟᱴᱚᱱᱟ, ᱛᱚᱵᱮ ᱮᱱᱟᱝ ᱚᱱᱟ ᱟᱢᱵᱩᱞᱮᱱᱥ ᱫᱚ ᱪᱟᱹᱞᱩᱜᱼᱟ᱾ ᱢᱮᱱᱠᱷᱟᱱ ᱩᱱᱤ ᱡᱟᱦᱟᱸᱭ 1 ᱜᱷᱟᱱᱴᱟ ᱠᱚ ᱚᱴᱠᱟᱣ ᱠᱮᱫᱮ ᱟᱭᱳ ᱦᱚᱲ, ᱩᱱᱤ ᱫᱚ ᱚᱱᱟ ᱱᱟᱣᱟ ᱟᱢᱵᱩᱞᱮᱱᱥ ᱛᱮ ᱥᱚᱸᱜᱮ ᱥᱚᱸᱜᱮ ᱦᱤᱱᱟᱹᱝ ᱠᱚᱨᱚᱧᱡᱤᱭᱟᱹ ᱦᱚᱥᱯᱤᱴᱟᱞ ᱠᱚ ᱤᱫᱤ ᱫᱟᱲᱮᱭᱟᱫᱮᱭᱟ᱾ ᱢᱮᱱᱠᱷᱟᱱ ᱜᱩᱨᱩᱛᱚᱨ ᱚᱵᱚᱥᱛᱷᱟ ᱨᱮ ᱩᱱᱤ ᱚᱱᱟ ᱟᱢᱵᱩᱞᱮᱱᱥ ᱵᱷᱤᱛᱤᱨ ᱨᱮᱜᱮ ᱛᱟᱦᱮᱸᱭᱮᱱᱟ ᱟᱨ 1 ᱜᱷᱟᱱᱴᱟ ᱛᱟᱭᱚᱢ ᱥᱚᱨᱚᱛ ᱨᱮᱱᱟᱝ ᱟᱢᱵᱩᱞᱮᱱᱥ ᱦᱮᱡ ᱮᱱᱟ ᱟᱨ ᱮ ᱤᱫᱤ ᱠᱮᱫᱮᱭᱟ᱾ ᱢᱮᱱᱠᱷᱟᱱ ᱢᱚᱱᱛᱨᱤ ᱱᱚᱣᱟ ᱧᱮᱞ ᱠᱮᱜᱼᱟᱭ, ᱢᱮᱫ ᱛᱮ ᱧᱮᱞ ᱠᱮᱜᱼᱟᱭ, ᱯᱟᱨᱚᱢᱮᱱᱟᱭ, ᱢᱮᱱᱠᱷᱟᱱ ᱟᱡ ᱵᱟᱭ ᱩᱫᱽᱜᱷᱟᱴᱚᱱ ᱞᱮᱜᱼᱟ ᱢᱮᱱᱛᱮ ᱚᱱᱟ ᱱᱟᱣᱟ ᱟᱢᱵᱩᱞᱮᱱᱥ ᱵᱟᱝ ᱠᱚ ᱮᱢ ᱞᱮᱜᱼᱟ᱾ ᱱᱚᱣᱟ ᱠᱟᱹᱢᱤ ᱠᱚ ᱛᱟᱭ ᱧᱮᱞᱮᱫ ᱠᱷᱟᱱ ᱦᱚᱲ ᱜᱚᱡ ᱠᱟᱹᱢᱤ ᱠᱷᱚᱱ ᱫᱚ ᱠᱚᱢ ᱫᱚ ᱵᱟᱝ ᱠᱟᱱᱟ ᱢᱚᱱᱛᱨᱤᱭᱟᱜ ᱠᱟᱹᱢᱤ᱾ ᱢᱮᱱᱠᱷᱟᱱ ᱢᱤᱫ ᱟᱹᱫᱤᱵᱟᱹᱥᱤ ᱟᱭᱳ ᱦᱚᱲ ᱯᱮᱨᱮᱡ ᱦᱚᱲᱢᱚ ᱢᱮᱱᱟᱜ ᱟᱠᱟᱫᱮᱭᱟ ᱟᱨ ᱥᱤᱨᱤᱭᱟᱥ ᱚᱵᱚᱥᱛᱷᱟ ᱨᱮ ᱢᱮᱱᱟᱜ ᱟᱠᱟᱫᱮᱭᱟ, ᱟᱡᱟᱜ ᱵᱞᱤᱰᱤᱝ ᱜᱮ ᱵᱟᱭ ᱪᱟᱵᱟᱜ ᱠᱟᱱᱟ, ᱡᱟᱦᱟᱸ ᱤᱫᱤ ᱠᱟᱛᱮᱫ ᱴᱷᱟᱹᱠᱩᱨᱢᱩᱸᱰᱟᱹ ᱰᱟᱠᱛᱚᱨ ᱠᱚᱨᱚᱧᱡᱤᱭᱟᱹ ᱰᱟᱠᱛᱚᱨ ᱠᱷᱟᱱᱟᱭ ᱵᱷᱮᱡᱟ ᱞᱮᱫᱮᱭᱟ ᱟᱡ ᱵᱟᱭ ᱫᱟᱲᱮᱭᱟᱫᱮ ᱠᱷᱟᱹᱛᱤᱨ᱾ ᱢᱮᱱᱠᱷᱟᱱ ᱟᱠᱚᱣᱟᱜ ᱢᱮᱫ ᱥᱟᱢᱟᱝ ᱨᱮ ᱜᱟᱹᱰᱤ ᱠᱚ ᱧᱮᱞᱮᱜᱼᱟ, ᱟᱢᱵᱩᱞᱮᱱᱥ ᱛᱤᱸᱜᱩ ᱟᱠᱟᱱᱟ, ᱵᱟᱭ ᱩᱫᱽᱜᱷᱟᱴᱚᱱ ᱟᱠᱟᱱ ᱠᱷᱟᱹᱛᱤᱨ ᱵᱟᱠᱚ ᱮᱢᱟ ᱠᱚ ᱠᱟᱱᱟ ᱟᱨ ᱟᱠᱚ ᱨᱟᱹᱯᱩᱫ ᱟᱢᱵᱩᱞᱮᱱᱥ ᱛᱮ ᱵᱷᱮᱡᱟ ᱠᱟᱛᱮᱫ 1 ᱜᱷᱟᱱᱴᱟ ᱠᱚ ᱦᱚᱨᱚ ᱦᱚᱪᱚ ᱟᱠᱟᱫ ᱠᱚᱣᱟ᱾ ᱵᱷᱟᱹᱵᱤ ᱯᱮ, ᱟᱠᱚᱣᱟᱜ ᱢᱟᱱᱥᱤᱠ ᱥᱛᱷᱤᱛᱤ ᱨᱮ ᱚᱠᱟ ᱞᱮᱠᱟᱱ ᱠᱟᱛᱷᱟ ᱦᱮᱡ ᱠᱚᱜᱼᱟ ᱪᱮ ᱟᱠᱚᱣᱟᱜ ᱢᱟᱱᱥᱤᱠ ᱥᱛᱚᱨ ᱨᱮ ᱚᱠᱟ ᱞᱮᱠᱟᱱ ᱯᱨᱚᱵᱷᱟᱵᱽ ᱧᱩᱨ ᱠᱚᱜᱼᱟ᱾ ᱵᱟᱥᱚᱱᱛᱤ ᱦᱮᱢᱵᱨᱚᱢ ᱦᱚᱸ ᱵᱟᱭ ᱵᱩᱡᱷᱟᱹᱣ ᱫᱟᱲᱮᱭᱟᱫᱟ᱾ ᱟᱡ ᱜᱮ ᱚᱱᱠᱟᱛᱮ ᱯᱟᱨᱚᱢᱮᱱᱟᱭ, ᱢᱤᱫᱴᱟᱝ ᱟᱢᱵᱩᱞᱮᱱᱥ ᱛᱤᱸᱜᱩ ᱟᱠᱟᱱᱟ᱾ ᱪᱮᱫᱟᱜ ᱛᱤᱸᱜᱩ ᱟᱠᱟᱱᱟ, ᱟᱡ ᱯᱟᱛᱟ ᱦᱚᱸ ᱵᱟᱭ ᱞᱟᱜᱟᱣ ᱞᱮᱜᱼᱟ, ᱪᱮ ᱠᱷᱚᱵᱚᱨ ᱦᱚᱸ ᱵᱟᱭ ᱦᱟᱛᱟᱣ ᱞᱮᱜᱼᱟ᱾ ᱚᱸᱰᱮ ᱯᱮᱥᱮᱱᱴ ᱢᱮᱱᱟᱭᱟ ᱪᱮ ᱜᱩᱡᱩᱜ ᱠᱟᱱᱟᱭ ᱪᱮ ᱵᱟᱧᱪᱟᱜ ᱠᱟᱱᱟᱭ, ᱤᱧᱤᱧ ᱥᱮᱱᱚᱜᱼᱟ ᱟᱨᱤᱧ ᱩᱫᱽᱜᱷᱟᱴᱚᱱᱟ, ᱛᱚᱵᱮ ᱮᱱᱟᱝ ᱦᱟᱱᱟ ᱟᱢᱵᱩᱞᱮᱱᱥ ᱫᱚ ᱪᱟᱹᱞᱩᱜᱼᱟ, ᱱᱚᱝᱠᱟ ᱛᱟᱭ ᱢᱟᱱᱚᱥᱤᱠᱚᱛᱟ ᱵᱷᱟᱹᱵᱤ ᱠᱟᱜ ᱯᱮ᱾ ᱢᱮᱱᱫᱚ ᱥᱤᱫᱷᱟᱹ ᱥᱤᱫᱷᱟᱹ ᱵᱟᱲᱟᱭᱚᱜ ᱠᱟᱱᱟ ᱫᱚ ᱵᱟᱥᱚᱱᱛᱤ ᱦᱮᱢᱵᱨᱚᱢᱟᱜ ᱦᱚᱲ ᱜᱚᱡ ᱠᱟᱹᱢᱤ ᱠᱷᱚᱱᱟᱜ ᱠᱚᱢ ᱫᱚ ᱵᱟᱝ ᱠᱟᱱᱟ᱾ ᱢᱮᱱᱠᱷᱟᱱ ᱱᱟᱛᱮ ᱢᱤᱫ ᱟᱭᱳ ᱦᱚᱲ ᱨᱩᱣᱟᱹ ᱛᱮ ᱪᱷᱚᱴᱯᱚᱴᱚᱜ ᱠᱟᱱᱟ ᱟᱨ ᱵᱟᱝᱢᱟ ᱟᱡᱟᱜ ᱵᱞᱤᱰᱤᱝ ᱛᱮ ᱪᱷᱚᱴᱯᱚᱴᱚᱜ ᱠᱟᱱᱟ, ᱚᱱᱟᱛᱮ ᱜᱚᱡ ᱮᱱ ᱪᱮ ᱟᱫ ᱮᱱᱮ, ᱞᱚᱦᱚᱢ ᱮᱱᱮ, ᱡᱟᱦᱟᱸᱭᱮᱱ ᱜᱮ, ᱢᱮᱱᱠᱷᱟᱱ ᱢᱚᱱᱛᱨᱤ ᱵᱟᱥᱚᱱᱛᱤ ᱦᱮᱢᱵᱨᱚᱢ ᱯᱷᱳᱴᱳᱭ ᱩᱴᱷᱟᱹᱣᱟ, ᱞᱤᱞ ᱡᱷᱟᱸᱰᱟᱭ ᱩᱫᱩᱜᱟᱜᱼᱟ, ᱛᱚᱵᱮ ᱮᱱᱟᱝ ᱚᱱᱟ ᱟᱢᱵᱩᱞᱮᱱᱥ ᱪᱟᱹᱞᱩᱜᱼᱟ᱾ ᱡᱟᱦᱟᱸ ᱞᱮᱠᱟ ᱟᱡ ᱵᱟᱵᱟᱦᱟᱜ ᱥᱚᱢᱯᱚᱛᱤ ᱮᱢ ᱟᱠᱟᱫᱼᱟᱭ, ᱟᱡ ᱵᱟᱵᱟᱦᱟᱜ ᱥᱚᱢᱯᱚᱛᱤ ᱛᱮ ᱚᱱᱟ ᱟᱢᱵᱩᱞᱮᱱᱥ ᱵᱮᱱᱟᱣ ᱟᱠᱟᱱᱟ᱾ ᱢᱮᱱᱠᱷᱟᱱ ᱢᱚᱱᱛᱨᱤ ᱵᱟᱥᱚᱱᱛᱤ ᱦᱮᱢᱵᱨᱚᱢ ᱦᱩᱭᱩᱜ ᱪᱮ ᱟᱨ ᱮᱢᱟᱱ ᱛᱮᱢᱟᱱ ᱢᱚᱱᱛᱨᱤ ᱠᱚ ᱦᱩᱭᱩᱜ, ᱱᱚᱣᱟ ᱟᱠᱚ ᱵᱩᱡᱷᱟᱹᱣ ᱫᱚᱨᱠᱟᱨ ᱫᱚ ᱟᱠᱚᱣᱟᱜ ᱵᱚᱯᱟ ᱥᱚᱢᱯᱚᱛᱤ ᱠᱷᱚᱱᱟᱜ ᱦᱚᱲ ᱫᱚ ᱵᱟᱝ ᱠᱚ ᱩᱯᱚᱠᱟᱨᱮᱫ ᱠᱚᱣᱟ᱾ ᱱᱚᱣᱟ ᱠᱚ ᱵᱟᱥᱚᱱᱛᱤ ᱦᱮᱢᱵᱨᱚᱢ ᱞᱮᱠᱟᱱ ᱢᱚᱱᱛᱨᱤ ᱠᱚ ᱫᱚᱨᱠᱟᱨ᱾ ᱢᱮᱱᱫᱚ ᱦᱚᱲᱟᱜ ᱥᱚᱢᱯᱚᱛᱤ ᱱᱟᱛᱮ ᱠᱚ ᱦᱟᱹᱴᱤᱧ ᱵᱟᱲᱟᱭᱮᱫᱼᱟ ᱟᱨ ᱢᱚᱱᱛᱨᱤ ᱩᱫᱽᱜᱷᱟᱴᱚᱱᱮᱜᱼᱟᱭ, ᱦᱚᱲ ᱫᱚᱭ ᱜᱚᱡ ᱮᱱᱮ ᱞᱚᱦᱚᱢ ᱮᱱᱮ ᱡᱟᱦᱟᱸᱭᱮᱱ ᱜᱮ, ᱢᱮᱱᱠᱷᱟᱱ ᱞᱟᱡᱟᱣ ᱦᱚᱸ ᱞᱟᱡᱟᱣ ᱵᱟᱝ ᱠᱚ ᱵᱩᱡᱷᱟᱹᱣᱮᱫᱼᱟ᱾ ᱱᱤᱨᱞᱚᱡᱽ ᱠᱟᱹᱦᱤᱠᱟᱨ ᱠᱚ᱾ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾